ᱡᱚᱦᱟᱨ ᱜᱮ, ᱚᱱᱟ ᱥᱟᱶᱛᱮ ᱥᱟᱹᱜᱩᱱ ᱥᱮᱛᱟᱜ᱾ ᱟᱨ ᱢᱤᱫᱴᱟᱝ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢᱮᱫ ᱵᱚᱱᱟ᱾ ᱟᱨ ᱛᱮᱦᱮᱧ ᱫᱚ ᱱᱟᱜ ᱱᱚᱜᱼᱚ ᱱᱚᱝᱠᱟ ᱟᱹᱰᱤ ᱫᱤᱱ ᱛᱟᱭᱚᱢ ᱱᱟᱜ ᱟᱵᱚ ᱠᱚ ᱛᱟᱞᱟᱨᱮ ᱵᱷᱤᱰᱤᱭᱳ ᱵᱞᱚᱜ ᱠᱚ ᱟᱹᱜᱩ ᱦᱩᱭᱩᱜ ᱠᱟᱱᱟ᱾ ᱪᱮᱫᱟᱜ ᱥᱮ ᱦᱚᱲᱢᱚ ᱠᱚ ᱚᱱᱠᱟ ᱠᱟᱹᱡ ᱨᱩᱣᱟᱹ ᱦᱟᱹᱥᱩ ᱛᱟᱦᱮᱸ ᱞᱮᱱᱟ, ᱨᱩᱣᱟᱹᱭ ᱛᱟᱯᱟᱝ ᱞᱮᱫ ᱵᱚᱱᱟ, ᱦᱟᱹᱲᱩᱵ ᱞᱮᱫ ᱵᱚᱱᱟ, ᱵᱟᱭ ᱟᱲᱟᱜ ᱟᱵᱚᱱ ᱠᱟᱱ ᱛᱟᱦᱮᱸᱫ ᱵᱷᱤᱰᱤᱭᱳ ᱵᱮᱱᱟᱣ ᱵᱟᱠᱷᱨᱟ᱾ ᱟᱫᱚ ᱡᱟᱦᱳ ᱟᱹᱰᱤ ᱫᱤᱱ ᱛᱟᱭᱚᱢ ᱱᱟᱜ ᱟᱲᱟᱜ ᱠᱮᱫ ᱵᱚᱱᱟ, ᱵᱟᱝ ᱵᱚ ᱛᱟᱯᱟᱝ ᱨᱩᱣᱟᱹᱲ ᱠᱮᱫᱮᱭᱟ᱾ ᱟᱫᱚ ᱛᱟᱯᱟᱝ ᱨᱩᱣᱟᱹᱲ ᱠᱮᱫᱟ ᱵᱚᱱ, ᱫᱟᱲᱮᱭᱟᱫᱟ ᱜᱮᱭᱟᱵᱚᱱ᱾ ᱟᱫᱚ ᱚᱱᱟ ᱦᱤᱥᱟᱹᱵ ᱟᱨᱦᱚᱸ ᱱᱟᱜ ᱟᱵᱚ ᱠᱚ ᱛᱟᱞᱟᱨᱮ ᱮᱱᱴᱟᱨᱴᱮᱱ ᱵᱟᱠᱷᱨᱟ ᱮᱛᱚᱦᱚᱵ ᱮᱱᱟ᱾ ᱟᱨ ᱱᱤᱛᱚᱜ ᱫᱚ ᱱᱚᱝᱠᱟ ᱜᱮ ᱡᱚᱲᱟᱣ ᱵᱚ ᱛᱟᱦᱮᱱᱟ᱾ ᱫᱤᱱᱟᱹᱢ ᱵᱟᱝ ᱨᱮᱦᱚᱸ ᱜᱮ ᱵᱟᱨ ᱯᱮ ᱫᱤᱱ ᱨᱮ ᱢᱤᱫ ᱫᱤᱱ ᱚᱱᱠᱟ ᱫᱚᱵᱚ ᱛᱟᱦᱮᱱ ᱜᱮᱭᱟ᱾ ᱛᱚᱵᱮ ᱟᱨ ᱱᱚᱜᱼᱚ ᱱᱚᱝᱠᱟ ᱱᱤᱛᱚᱜ ᱚᱱᱟ ᱦᱩᱲᱩ ᱫᱤᱱ ᱠᱟᱱᱟ, ᱦᱩᱲᱩ ᱠᱚᱦᱚᱸ ᱜᱟᱹᱪᱷᱤ ᱤᱫᱤᱱᱟ ᱟᱹᱰᱤ ᱡᱳᱨ ᱜᱮ᱾ ᱟᱨ ᱥᱮᱛᱟᱜ ᱥᱮᱛᱟᱜ ᱨᱮ ᱛᱮᱦᱮᱧ ᱫᱚ ᱱᱚᱜᱼᱚ ᱱᱚᱝᱠᱟ ᱵᱮᱱᱟᱣ ᱦᱩᱭᱩᱜ ᱠᱟᱱᱟ᱾ ᱪᱮᱫ ᱞᱮᱠᱟ ᱵᱟᱹᱫᱽ ᱵᱟᱹᱭᱦᱟᱹᱲ ᱠᱚ ᱯᱩᱨᱟᱹ ᱡᱤᱭᱟᱹᱲ ᱜᱮ ᱧᱮᱞᱚᱜ ᱠᱟᱱᱟ᱾ ᱟᱨ ᱛᱟᱨᱟ ᱠᱚᱫᱚ ᱚᱱᱠᱟ ᱵᱚᱥᱨᱮ ᱤᱫᱤᱭᱮᱱᱟ᱾ ᱟᱨ ᱱᱚᱜᱼᱚ ᱱᱚᱛᱮ ᱫᱚ ᱦᱟᱸᱜ ᱱᱚᱜᱼᱚᱭ ᱟᱞᱮ ᱥᱮᱫ ᱫᱚ ᱱᱚᱜᱼᱚᱭ ᱰᱩᱝᱨᱤ ᱦᱟᱸᱜ, ᱰᱩᱝᱨᱤ ᱟᱲᱮ᱾ ᱟᱫᱚ ᱚᱱᱟ ᱥᱩᱨ ᱱᱟᱜ ᱤᱧ ᱥᱮᱴᱮᱨ ᱟᱠᱟᱱᱟ᱾ ᱱᱚᱛᱮ ᱩᱱᱟᱹᱜ ᱫᱤᱱ ᱠᱷᱚᱱ ᱫᱟᱬᱟ ᱵᱟᱲᱟ ᱦᱮᱡ ᱵᱟᱝ ᱛᱚ, ᱟᱫᱚ ᱱᱚᱛᱮ ᱠᱟᱹᱡ ᱤᱧ ᱥᱮᱴᱮᱨ ᱜᱚᱫ ᱟᱠᱟᱱᱟ᱾ ᱱᱚᱜᱼᱚᱭ ᱛᱟᱨᱮ ᱱᱟᱦᱟᱜ ᱯᱮ ᱧᱮᱞᱮᱫᱼᱟ, ᱚᱱᱟ ᱫᱚ ᱱᱟᱦᱟᱜ ᱠᱮᱱᱟᱞ᱾ ᱠᱮᱱᱟᱞ ᱱᱟᱦᱟᱜ, ᱱᱚᱣᱟ ᱫᱚ ᱦᱟᱸᱜ ᱡᱚᱜᱽᱫᱷᱟᱲᱟ ᱠᱮᱱᱟᱞ ᱠᱟᱱᱟ ᱛᱟᱞᱮ᱾ ᱟᱨ ᱨᱟᱹᱯᱩᱫ ᱨᱟᱹᱯᱩᱫ ᱠᱮᱱᱟᱞ ᱟᱨ ᱦᱩᱰᱤᱧ ᱦᱩᱰᱤᱧ ᱠᱮᱱᱟᱞ᱾ ᱩᱱᱟᱹᱜ ᱞᱚᱜᱚᱱ ᱫᱟᱜ ᱠᱚᱦᱚᱸ ᱚᱱᱠᱟ ᱵᱟᱹᱱᱩᱜᱼᱟ᱾ ᱡᱟᱦᱟᱸ ᱦᱟᱱᱛᱮ ᱠᱷᱚᱱ ᱫᱟᱜ ᱠᱚ ᱟᱲᱟᱜᱟ, ᱩᱱ ᱨᱮᱜᱮ ᱫᱟᱜ ᱫᱚ, ᱟᱨ ᱩᱱ ᱨᱮᱜᱮ ᱫᱟᱜ ᱮᱢ ᱟᱹᱜᱩᱭᱟ, ᱟᱨ ᱵᱟᱠᱷᱟᱱ ᱱᱚᱛᱮ ᱫᱚ ᱵᱟᱭ ᱥᱮᱴᱮᱨᱚᱜᱼᱟ, ᱥᱟᱺᱜᱤᱧ ᱧᱚᱜ ᱜᱮᱭᱟ ᱟᱞᱮ ᱫᱚ᱾ ᱟᱫᱚ ᱱᱚᱜᱼᱚᱭ ᱱᱚᱝᱠᱟ ᱞᱮ ᱟᱹᱜᱩ ᱵᱟᱲᱟ ᱟᱠᱟᱫᱼᱟ᱾ ᱫᱟᱜ ᱠᱚ ᱥᱮᱴᱮᱨ ᱜᱚᱫᱚᱜ ᱜᱮᱭᱟ ᱡᱟᱹᱯᱩᱫ ᱫᱤᱱ ᱠᱚ, ᱡᱟᱦᱟᱸ ᱛᱤᱱᱟᱹᱜ ᱫᱟᱜ ᱦᱩᱲᱩ ᱠᱚᱨᱮ, ᱵᱟᱹᱫᱽ ᱠᱚᱨᱮ, ᱵᱟᱹᱭᱦᱟᱹᱲ ᱠᱚᱨᱮ ᱫᱚᱨᱠᱟᱨᱟ, ᱩᱱ ᱠᱚᱨᱮ ᱟᱹᱜᱩᱭ ᱠᱷᱟᱱᱮᱢ ᱥᱮᱴᱮᱨᱚᱜᱼᱟ, ᱟᱨ ᱵᱟᱠᱷᱟᱱ ᱵᱟᱝ᱾ ᱟᱨ ᱱᱚᱛᱮ ᱛᱟᱞᱮ ᱯᱩᱨᱟᱹ ᱱᱟᱦᱟᱜ ᱵᱤᱨ ᱟᱲᱮ ᱯᱩᱨᱟᱹ ᱥᱚᱴᱟᱣ ᱟᱠᱟᱱᱟ᱾ ᱱᱚᱜᱼᱚᱭ ᱱᱟ ᱵᱤᱨ ᱥᱮ ᱱᱚᱣᱟ ᱫᱚ ᱱᱟᱦᱟᱜ ᱵᱤᱨ ᱫᱚ ᱵᱟᱝᱟ, ᱰᱩᱝᱨᱤ ᱠᱟᱱᱟ, ᱰᱩᱝᱨᱤ ᱠᱟᱱᱟ ᱛᱟᱵᱚᱱ ᱱᱚᱣᱟ ᱫᱚ ᱱᱟᱦᱟᱜ᱾ ᱱᱚᱜᱼᱚ ᱱᱚᱝᱠᱟ ᱛᱮᱜᱮ ᱦᱟᱹᱛᱤ ᱫᱚ ᱱᱟᱦᱟᱜ ᱠᱚ ᱟᱬᱜᱚᱱᱟ᱾ ᱱᱚᱜᱼᱚ ᱱᱟ ᱦᱚᱨ ᱛᱮᱜᱮ ᱱᱚᱜᱼᱚ ᱱᱚᱝᱠᱟ ᱚᱸᱰᱮ ᱫᱚ ᱱᱟᱦᱟᱜ ᱠᱚ ᱨᱟᱲᱟ ᱯᱟᱴᱟ ᱟᱛᱮᱱ ᱠᱚ ᱟᱬᱜᱚᱱᱟ ᱱᱚᱝᱠᱟ ᱛᱮᱜᱮ, ᱟᱨ ᱩᱱ ᱨᱮᱜᱮ ᱠᱚ ᱵᱟᱲᱟᱭᱟ᱾ ᱱᱚᱣᱟ ᱫᱚ ᱥᱮᱫᱟᱭ ᱦᱚᱲ ᱠᱚ ᱱᱚᱝᱠᱟ ᱛᱮᱠᱚ ᱨᱟᱠᱟᱵ, ᱱᱚᱰᱮ ᱱᱟᱦᱟᱜ ᱫᱚᱠᱚ ᱫᱷᱟᱥᱟᱣ ᱧᱚᱜᱼᱟ᱾ ᱟᱨ ᱱᱚᱝᱠᱟ ᱛᱮᱜᱮ ᱥᱮᱫᱟᱭ ᱦᱚᱨ ᱠᱟᱱᱟ ᱛᱟᱠᱚ᱾ ᱟᱨ ᱱᱮᱛᱟᱨ ᱢᱟ ᱱᱟᱦᱟᱜ ᱧᱮᱞ ᱠᱚᱣᱟ ᱡᱟᱦᱟᱸ ᱠᱚᱨᱮ ᱠᱚ ᱦᱚᱨᱮᱜᱼᱟ, ᱟᱨ ᱜᱚᱴᱟ ᱠᱚ ᱦᱚᱨ ᱛᱟᱠᱚ ᱱᱮᱛᱟᱨ ᱫᱚ, ᱜᱚᱴᱟ ᱜᱮ ᱡᱟᱦᱟᱸ ᱞᱮᱠᱟ ᱛᱮᱠᱚ ᱦᱚᱨ ᱠᱚ ᱧᱟᱢ ᱠᱚ ᱚᱱᱠᱟ ᱛᱮᱠᱚ ᱥᱮᱱᱚᱜ ᱠᱟᱱᱟ᱾ ᱵᱟᱝ, ᱱᱚᱣᱟ ᱫᱚ ᱥᱮᱫᱟᱭ ᱦᱚᱨ ᱠᱟᱱᱟ ᱦᱟᱹᱛᱤᱭᱟᱜ᱾ ᱟᱨ ᱱᱚᱰᱮ ᱠᱚ ᱯᱟᱨᱟᱜ ᱱᱚᱝᱠᱟᱛᱮ ᱥᱤᱫᱷᱟᱹ ᱱᱚᱝᱠᱟᱛᱮ ᱦᱟᱱᱛᱮ ᱠᱚ ᱥᱮᱱᱚᱜᱼᱟ ᱟᱞᱮᱭᱟᱜ ᱵᱟᱹᱫᱽ ᱞᱮᱠᱟᱛᱮ᱾ ᱱᱚᱝᱠᱟ ᱜᱚᱰᱟ ᱠᱚᱨᱮ ᱫᱚ ᱟᱨ ᱵᱮᱸᱜᱟᱲ ᱠᱚ ᱮᱢᱟᱱ ᱛᱮᱢᱟᱱ ᱵᱷᱩᱸᱰᱤ ᱠᱚ ᱪᱟᱥ ᱟᱠᱟᱱᱟ᱾ ᱡᱟᱹᱯᱩᱫ ᱫᱤᱱ ᱢᱟ ᱚᱱᱠᱟ ᱢᱟ ᱮᱴᱟᱜ ᱠᱚᱨᱮ ᱵᱟᱭ ᱜᱟᱱᱚᱜᱼᱟ, ᱟᱫᱚ ᱚᱱᱟ ᱜᱚᱰᱟ ᱠᱚᱨᱮ ᱜᱮ ᱜᱟᱱᱚᱜᱼᱟ᱾ ᱟᱨ ᱵᱤᱞᱟᱹᱛᱤ ᱠᱚ ᱚᱱᱠᱟ ᱪᱟᱵᱟ ᱤᱫᱤᱱᱟ ᱵᱤᱞᱟᱹᱛᱤ ᱠᱚᱫᱚ᱾ ᱟᱨ ᱚᱱᱠᱟ ᱢᱟ ᱡᱟᱹᱯᱩᱫ ᱫᱤᱱ ᱚᱱᱠᱟ ᱵᱮᱥ ᱴᱷᱤᱠ ᱵᱟᱭ ᱦᱩᱭᱩᱜᱼᱟ ᱵᱤᱞᱟᱹᱛᱤ ᱠᱚ᱾ ᱡᱚᱛᱚ ᱪᱟᱵᱟ ᱤᱫᱤᱱᱟ, ᱠᱷᱟᱹᱞᱤ ᱫᱟᱨᱮ ᱛᱮ ᱜᱚᱡ ᱟᱠᱟᱱᱟ ᱟᱨ ᱠᱷᱟᱹᱞᱤ ᱵᱤᱞᱟᱹᱛᱤ ᱛᱮᱫ ᱧᱮᱞᱚᱜ ᱠᱟᱱᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱵᱚᱱᱫᱟ᱾ ᱛᱚ ᱢᱟ ᱛᱚᱵᱮ, ᱟᱨ ᱡᱟᱦᱟᱸᱭ ᱠᱚᱯᱮ ᱠᱩᱥᱤᱭᱟᱜ ᱠᱷᱟᱱ ᱛᱚᱵᱮ ᱞᱟᱭᱤᱠ ᱥᱮᱭᱟᱨ ᱛᱟᱵᱚᱱ ᱯᱮ ᱟᱨ ᱠᱚᱢᱮᱱᱴ ᱫᱚ ᱟᱞᱚ ᱵᱮᱱ ᱦᱤᱲᱤᱧᱟ᱾ ᱢᱟ ᱛᱚᱵᱮ ᱛᱮᱦᱮᱧᱟᱜ ᱵᱷᱞᱚᱜ ᱱᱚᱰᱮ ᱵᱚ ᱠᱮᱪᱮᱫᱟ᱾ ᱡᱚᱦᱟᱨ᱾